ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱤᱨ ᱵᱤᱨᱥᱟᱹ ᱜᱟᱭᱟᱱ ᱞᱟᱹᱭᱛᱮ ᱯᱟᱥᱱᱟᱣ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱠᱩᱠᱞᱤ, ᱵᱤᱨ ᱵᱤᱨᱥᱟᱹ ᱜᱟᱭᱟᱱ ᱞᱟᱹᱭᱛᱮ ᱯᱟᱥᱱᱟᱣ ᱛᱮ ᱜᱟᱞᱚᱪ ᱢᱮ᱾ ᱛᱮᱞᱟ, ᱨᱚᱵᱤᱞᱟᱞ ᱴᱩᱰᱩᱣᱟᱜ ᱮᱛᱚᱦᱚᱵ ᱪᱷᱟᱯᱟ ᱯᱚᱛᱚᱵ ᱠᱟᱱ ᱛᱟᱭᱟ ᱵᱤᱨ ᱵᱤᱨᱥᱟᱹ ᱜᱟᱭᱟᱱ ᱫᱚ᱾ ᱱᱚᱣᱟ ᱜᱮ ᱚᱱᱚᱞᱤᱭᱟᱹ ᱦᱟᱜ ᱩᱨᱩᱢ ᱫᱚᱭ ᱟᱹᱜᱩ ᱟᱠᱟᱫᱮᱭᱟ ᱟᱨ ᱱᱤᱛᱚᱜ ᱫᱚ ᱚᱱᱟ ᱨᱮᱭᱟᱜ ᱫᱚᱥᱟᱨ ᱪᱷᱟᱯᱟ ᱧᱟᱢᱚᱜ ᱠᱟᱱᱟ 2010 ᱠᱷᱚᱱ ᱫᱚ᱾ ᱡᱚᱛᱚ ᱠᱚᱵᱚᱱ ᱵᱟᱰᱟᱭᱟ ᱥᱤᱧᱚᱛ ᱛᱮᱫᱚ ᱤᱝᱨᱮᱡᱽ ᱠᱚᱣᱟᱜ ᱜᱚᱵᱚᱞ ᱨᱮ ᱛᱟᱦᱮᱸ ᱠᱟᱱ ᱡᱮᱠᱷᱟᱭ ᱟᱹᱰᱤ ᱠᱚ ᱦᱟᱨᱠᱮᱛ ᱞᱮᱫ ᱵᱚᱱᱟ᱾ ᱨᱟᱸᱪᱤ ᱟᱨ ᱥᱤᱝᱵᱷᱩᱢ ᱡᱮᱞᱟ ᱨᱤᱱ ᱨᱮᱸᱜᱮᱡ ᱟᱹᱫᱤᱵᱟᱹᱥᱤ ᱪᱮᱛᱟᱱ ᱨᱮ ᱟᱹᱰᱤ ᱞᱮᱠᱟᱱ ᱠᱚᱪᱞᱚᱱ, ᱨᱚᱰᱚᱡ ᱟᱨ ᱱᱟᱦᱟᱪᱟᱨ ᱦᱩᱭ ᱞᱮᱱᱟ᱾ ᱚᱱᱠᱟᱱ ᱚᱠᱛᱚ ᱨᱮ ᱡᱟᱱᱟᱢᱮ ᱦᱟᱛᱟᱣ ᱞᱮᱫᱟ ᱵᱤᱨ ᱵᱤᱨᱥᱟ ᱢᱩᱱᱰᱟ᱾ ᱩᱱᱤ ᱫᱚ ᱟᱠᱚᱣᱟᱜ ᱱᱟᱦᱟᱪᱟᱨ ᱵᱟᱭ ᱥᱟᱦᱟᱣ ᱞᱮᱫ ᱛᱮ 1898 ᱠᱷᱚᱱ 1900 ᱦᱟᱹᱵᱤᱡ ᱮ ᱦᱩᱞ ᱞᱮᱫᱟ᱾ ᱚᱱᱟ ᱪᱮᱛᱟᱱ ᱨᱮᱜᱮ ᱱᱚᱣᱟ ᱠᱷᱮᱞᱳᱸᱰ ᱯᱚᱛᱚᱵ ᱫᱚ ᱚᱞ ᱟᱠᱟᱱᱟ᱾ ᱛᱚᱵᱮ ᱚᱱᱟ ᱥᱟᱶᱛᱮ ᱨᱚᱵᱤᱞᱟᱞ ᱴᱩᱰᱩᱣᱟᱜ ᱡᱟᱦᱟᱸ ᱯᱟᱹᱨᱩᱠᱷᱤᱭᱟᱹ ᱫᱟᱲᱮ ᱯᱷᱩᱴᱟᱹᱣ ᱟᱠᱟᱱᱟ, ᱚᱱᱟ ᱫᱚ ᱚᱱᱟ ᱯᱚᱛᱚᱵ ᱨᱮᱜᱮ ᱚᱞ ᱟᱠᱟᱱ ᱥᱟᱨᱦᱟᱣ ᱨᱮ ᱵᱚᱸᱜᱟ ᱛᱟᱞᱟ ᱟᱠᱟᱱ ᱠᱩᱥᱟᱹᱞ ᱵᱟᱥᱠᱮ ᱚᱞ ᱟᱠᱟᱫ ᱠᱟᱛᱷᱟ ᱛᱮ᱾ ᱱᱚᱣᱟ ᱠᱷᱮᱞᱳᱸᱰ ᱱᱟᱜᱟᱢ ᱨᱮᱭᱟᱜ ᱠᱟᱛᱷᱟᱭ ᱨᱚᱲᱮᱫ ᱨᱮᱦᱚᱸ, ᱱᱤᱛᱚᱜ ᱡᱩᱜᱽ ᱨᱮᱱ ᱱᱟᱪᱟᱨ ᱦᱚᱲ ᱠᱚᱣᱟᱜ ᱥᱩᱠ ᱫᱩᱠ, ᱨᱟᱜ ᱨᱟᱹᱥᱠᱟᱹ ᱟᱨ ᱫᱟᱨᱟᱭ ᱠᱟᱱ ᱫᱤᱱ ᱨᱮ ᱩᱱᱠᱩ ᱵᱟᱧᱪᱟᱣ ᱛᱟᱦᱮᱱ ᱞᱟᱹᱜᱤᱫ ᱞᱟᱠᱪᱟᱨ ᱟᱨ ᱯᱟᱹᱨᱥᱤ ᱥᱟᱶᱦᱮᱫ ᱪᱟᱨᱦᱚᱜ ᱞᱟᱹᱜᱤᱫ ᱦᱚᱸ ᱢᱤᱫ ᱫᱚᱥᱟᱨ ᱮᱱᱮᱡ ᱢᱮᱱᱛᱮᱭ ᱢᱮᱛᱟᱜ ᱠᱟᱱᱟ᱾ ᱧᱮᱧᱮᱞᱤᱡ ᱠᱚ ᱧᱤᱫᱟᱹ ᱜᱚᱴᱟ ᱛᱚᱞ ᱫᱚᱦᱚ ᱫᱟᱲᱮᱭᱟᱠᱚ ᱯᱚᱛᱚᱵ ᱠᱟᱱᱟ ᱱᱚᱣᱟ ᱫᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾